1 ᱱᱚᱢᱵᱚᱨ ᱠᱩᱠᱞᱤ, ᱢᱳᱵᱟᱭᱤᱞ ᱫᱚ ᱚᱠᱚᱭ ᱵᱮᱱᱟᱣ ᱟᱠᱟᱫᱟ? ᱚᱯᱥᱮᱱ ᱮ ᱢᱟᱨᱴᱤᱱ ᱠᱩᱯᱟᱨ, ᱵᱤ ᱜᱨᱟᱦᱟᱢ ᱵᱮᱞ, ᱥᱤ ᱦᱟᱱᱥ ᱞᱤᱭᱟᱨᱥᱮ, ᱰᱤ ᱚᱠᱟ ᱜᱮ ᱵᱟᱝ᱾ ᱛᱮᱞᱟ ᱚᱯᱥᱮᱱ ᱮ ᱢᱟᱨᱴᱤᱱ ᱠᱩᱯᱟᱨ᱾ 2 ᱱᱚᱢᱵᱚᱨ ᱠᱩᱠᱞᱤ, ᱢᱟᱨᱴᱤᱱ ᱠᱩᱯᱟᱨ ᱫᱚ ᱢᱳᱵᱟᱭᱤᱞ ᱛᱤᱥ ᱮ ᱵᱮᱱᱟᱣ ᱞᱮᱫᱟ? ᱚᱯᱥᱮᱱ ᱮ 1973 ᱥᱟᱞᱮ ᱨᱮ, ᱵᱤ 1983 ᱥᱟᱞᱮ ᱨᱮ, ᱥᱤ 1993 ᱥᱟᱞᱮ ᱨᱮ, ᱰᱤ 1995 ᱥᱟᱞᱮ ᱨᱮ᱾ ᱛᱮᱞᱟ ᱚᱯᱥᱮᱱ ᱮ 1973 ᱥᱟᱞᱮ ᱨᱮ᱾ 3 ᱱᱚᱢᱵᱚᱨ ᱠᱩᱠᱞᱤ, ᱥᱟᱭᱠᱮᱞ ᱚᱠᱚᱭ ᱵᱮᱱᱟᱣ ᱟᱠᱟᱫᱟ? ᱚᱯᱥᱮᱱ ᱮ ᱡᱤ ᱰᱮᱢᱞᱟᱨ, ᱵᱤ ᱠᱟᱨᱞ ᱵᱮᱧᱡᱽ, ᱥᱤ ᱡᱚᱱ ᱠᱮ ᱢᱮᱠᱢᱤᱞᱟᱱ, ᱰᱤ ᱚᱠᱟ ᱜᱮ ᱵᱟᱝ᱾ ᱛᱮᱞᱟ ᱚᱯᱥᱮᱱ ᱥᱤ ᱡᱚᱱ ᱠᱮ ᱢᱮᱠᱢᱤᱞᱟᱱ᱾ 4 ᱱᱚᱢᱵᱚᱨ ᱠᱩᱠᱞᱤ, ᱡᱚᱱ ᱠᱮ ᱢᱮᱠᱢᱤᱞᱟᱱ ᱫᱚ ᱥᱟᱭᱠᱮᱞ ᱛᱤᱥ ᱮ ᱵᱮᱱᱟᱣ ᱟᱠᱟᱫᱟ? ᱚᱯᱥᱮᱱ ᱮ 1832 ᱥᱟᱞᱮ ᱨᱮ, ᱵᱤ 1835 ᱥᱟᱞᱮ ᱨᱮ, ᱥᱤ 1839 ᱥᱟᱞᱮ ᱨᱮ, ᱰᱤ 1842 ᱥᱟᱞᱮ᱾ ᱛᱮᱞᱟ ᱚᱯᱥᱮᱱ ᱥᱤ 1839 ᱥᱟᱞᱮ ᱨᱮ᱾ 5 ᱱᱚᱢᱵᱚᱨ ᱠᱩᱠᱞᱤ, ᱢᱳᱵᱟᱭᱤᱞ ᱫᱚ ᱚᱠᱟ ᱫᱤᱥᱚᱢ ᱨᱮᱠᱚ ᱵᱮᱱᱟᱣ ᱞᱟᱦᱟ ᱞᱮᱫᱟ? ᱚᱯᱥᱮᱱ ᱮ ᱡᱟᱯᱟᱱ, ᱵᱤ ᱟᱢᱮᱨᱤᱠᱟ, ᱥᱤ ᱨᱩᱥ, ᱰᱤ ᱪᱤᱱ᱾ ᱛᱮᱞᱟ ᱚᱯᱥᱮᱱ ᱵᱤ ᱟᱢᱮᱨᱤᱠᱟ᱾